ᱥᱚᱵᱽᱡᱤ ᱦᱟᱛᱟᱣ ᱵᱟᱢ ᱦᱟᱛᱟᱣ ᱫᱟᱲᱮᱭᱟᱜᱼᱟ, ᱧᱮᱞ ᱛᱤᱱᱟᱹᱜ ᱵᱷᱤᱲ ᱢᱮᱱᱟᱜᱼᱟ ᱯᱩᱨᱟᱹ᱾ ᱱᱚᱰᱮ ᱯᱳᱥᱴ ᱚᱯᱷᱤᱥ ᱤᱧ ᱛᱤᱭᱳᱜ ᱠᱮᱫ ᱛᱟᱵᱚᱱᱟ, ᱱᱚᱰᱮ ᱜᱮ ᱯᱚᱭᱥᱟᱧ ᱡᱚᱢᱟᱭ ᱞᱟᱹᱜᱤᱫ᱾ ᱠᱚ ᱪᱮᱫ ᱞᱮᱠᱟ ᱟᱯᱮ ᱯᱟᱥᱮᱡ ᱱᱟᱯᱟᱭ ᱜᱮᱭᱟ ᱯᱮ, ᱟᱞᱮ ᱦᱚᱸᱞᱮ ᱱᱟᱯᱟᱭ ᱜᱮᱭᱟ᱾ ᱟᱫᱚ ᱦᱚᱞᱟ ᱦᱟᱹᱵᱤᱡ ᱫᱚ ᱟᱹᱰᱤ ᱦᱟᱱᱛᱮ ᱱᱟᱛᱮ ᱰᱤᱭᱩᱴᱤᱧ ᱪᱟᱞᱟᱣ ᱵᱟᱲᱟᱭᱮᱱ ᱛᱟᱵᱚᱱᱟ᱾ ᱟᱨ ᱛᱤᱦᱤᱧ ᱫᱚ ᱥᱮᱫ ᱫᱚ ᱚᱲᱟᱜ ᱥᱮᱫ ᱤᱧ ᱦᱮᱡ ᱟᱠᱟᱱᱟ, ᱱᱚᱛᱮ ᱚᱲᱟᱜ ᱥᱮᱫ ᱨᱮ ᱛᱤᱦᱤᱧ ᱫᱚ ᱠᱟᱹᱢᱤ ᱵᱟᱲᱟ ᱦᱩᱭᱩᱜ ᱠᱟᱱᱟ᱾ ᱦᱚᱞᱟ ᱫᱚ ᱵᱚᱦᱩᱛ ᱜᱮ ᱜᱤᱱᱛᱤ ᱰᱤᱭᱩᱴᱤ ᱠᱚᱨᱮᱧ ᱛᱟᱦᱮᱸ ᱠᱟᱱ ᱛᱟᱵᱚᱱᱟ᱾ ᱟᱫᱚ ᱛᱤᱦᱤᱧ ᱫᱚ ᱱᱚᱛᱮ ᱚᱲᱟᱜ ᱥᱮᱫ ᱠᱟᱹᱢᱤ ᱱᱚᱛᱮ ᱦᱩᱭᱩᱜ ᱠᱟᱱᱟ, ᱱᱚᱜᱼᱚ ᱱᱚᱣᱟ ᱠᱚ᱾ ᱱᱚᱛᱮ ᱫᱟᱜ ᱵᱟᱲᱟᱜ ᱠᱟᱱᱟᱞᱮ, ᱱᱟᱹᱭ ᱢᱮᱰᱟᱢ ᱱᱚᱛᱮ ᱫᱟᱜ ᱠᱟᱱᱟ, ᱱᱚᱣᱟ ᱫᱮᱣᱟᱞ ᱵᱮᱱᱟᱣ ᱵᱟᱲᱟᱣ ᱠᱟᱱᱟ᱾ ᱫᱟᱜ ᱵᱟᱝ ᱮᱢᱚᱜ ᱠᱟᱱ ᱠᱷᱟᱱ ᱱᱚᱣᱟ ᱠᱟᱸᱛ, ᱢᱟᱱᱮ ᱫᱮᱣᱟᱞ ᱵᱟᱝ ᱠᱮᱴᱮᱡᱚᱜ ᱠᱟᱱᱟ᱾ ᱤᱱᱟᱹ ᱠᱟᱛᱮ ᱱᱚᱛᱮ ᱪᱮᱫ ᱠᱚ ᱪᱮᱠᱟ ᱦᱩᱭᱩᱜᱼᱟ, ᱚᱱᱛᱮ ᱟᱨᱦᱚᱸ ᱞᱟᱜᱟᱣ ᱞᱮᱱ ᱛᱟᱵᱚᱱ ᱜᱤᱧ᱾ ᱜᱟᱛᱮ ᱠᱚ, ᱥᱚᱵᱽᱡᱤ ᱪᱟᱵᱟᱣ ᱟᱠᱟᱱ ᱛᱟᱞᱮᱭᱟ, ᱥᱚᱵᱽᱡᱤ ᱦᱟᱛᱟᱣ ᱛᱷᱚᱲᱟ ᱜᱟᱱᱤᱧ ᱦᱤᱡᱩᱜ ᱠᱟᱱ ᱛᱟᱵᱚᱱᱟ᱾ ᱱᱚᱜᱼᱚᱭ ᱱᱚᱛᱮ ᱵᱟᱡᱟᱨ ᱥᱮᱫ ᱤᱧ ᱢᱚᱦᱰᱟᱣ ᱟᱠᱟᱱᱟ᱾ ᱥᱚᱵᱽᱡᱤ ᱦᱟᱛᱟᱣ ᱵᱟᱢ ᱦᱟᱛᱟᱣ ᱫᱟᱲᱮᱭᱟᱜᱼᱟ, ᱧᱮᱞ ᱛᱤᱱᱟᱹᱜ ᱵᱷᱤᱲ ᱢᱮᱱᱟᱜᱼᱟ ᱯᱩᱨᱟᱹ᱾ ᱵᱟᱯ ᱨᱮ ᱵᱷᱤᱲ᱾ ᱛᱷᱚᱲᱟ ᱜᱟᱱ ᱟᱹᱞᱩᱧ ᱦᱟᱛᱟᱣ ᱠᱮᱫᱟ, ᱢᱤᱫᱴᱮᱱ ᱱᱮᱵᱩᱧ ᱦᱟᱛᱟᱣ ᱠᱮᱫᱟ, ᱤᱱᱟᱹᱜᱮ᱾ ᱱᱚᱜᱼᱚ ᱚᱸᱰᱮ ᱜᱟᱹᱰᱤᱧ ᱫᱚᱦᱚ ᱠᱟᱫᱟ, ᱢᱚᱦᱰᱟ ᱞᱟᱹᱜᱤᱫ ᱱᱤᱛᱚᱜ ᱫᱚ᱾ ᱥᱚᱵᱽᱡᱤ ᱠᱚᱧ ᱦᱟᱛᱟᱣ ᱵᱟᱲᱟ ᱠᱮᱫᱟ, ᱟᱫᱚ ᱱᱚᱸᱰᱮ ᱜᱤᱴᱤ ᱠᱚ ᱞᱟᱫᱮᱭᱮᱫᱟ ᱚᱱᱟ ᱴᱨᱟᱠᱴᱚᱨ ᱨᱮ᱾ ᱟᱫᱚ ᱪᱮᱫ ᱞᱮᱠᱟᱱᱤᱧ ᱠᱩᱞᱤ ᱠᱚᱣᱟ ᱱᱟᱦᱟᱜ, ᱥᱩᱨ ᱧᱚᱜ ᱠᱷᱚᱱ ᱧᱮᱞ ᱞᱮᱜᱮ ᱛᱟᱵᱚᱱᱤᱧ᱾ ᱥᱚᱲᱚᱠ ᱨᱮ ᱠᱟᱱᱟ, ᱜᱟᱹᱰᱤ ᱠᱚ ᱪᱟᱞᱟᱜ ᱠᱟᱱᱟ, ᱱᱩᱠᱩ ᱠᱚ ᱞᱟᱫᱮᱭᱮᱫᱟᱧ ᱪᱟᱞᱟᱣ ᱞᱮᱱᱜᱮ᱾ ᱥᱚᱵᱽᱡᱤ ᱠᱚᱧ ᱟᱹᱜᱩ ᱵᱟᱲᱟ ᱠᱮᱫᱟ, ᱮᱢᱟᱱ ᱛᱮᱭᱟᱜ ᱟᱭᱢᱟ ᱦᱟᱱᱟ ᱱᱟᱣᱟ ᱠᱟᱹᱢᱤ ᱵᱟᱲᱟ ᱦᱩᱭᱱᱟ᱾ ᱟᱫᱚ ᱱᱚᱜᱼᱚᱭ ᱫᱟᱜ, ᱱᱚᱣᱟ ᱫᱚ ᱵᱮᱴᱨᱤ ᱫᱟᱜ ᱠᱟᱱ ᱜᱮᱭᱟ, ᱠᱟᱹᱴᱤᱡ ᱪᱟᱞᱟᱝ ᱱᱤᱭᱟᱹ ᱦᱟᱸᱜ ᱧᱩᱭᱟ ᱱᱟᱦᱟᱜ᱾ ᱟᱨ ᱱᱚᱜᱼᱚᱭ ᱫᱟᱹᱞ ᱩᱛᱩ, ᱫᱟᱹᱞ ᱟᱨ ᱢᱩᱱᱜᱟᱹ ᱟᱲᱟᱜ ᱞᱮ ᱨᱟᱥᱮ ᱠᱮᱫᱟ᱾ ᱟᱨ ᱱᱚᱣᱟ ᱫᱚ ᱢᱩᱱᱜᱟᱹ ᱟᱲᱟᱜ ᱠᱚᱨᱦᱟ ᱦᱩᱭᱮᱱ ᱛᱤᱧᱟᱹ ᱜᱟᱛᱮ ᱠᱚ ᱱᱚᱣᱟ᱾ ᱟᱨ ᱱᱚᱣᱟ ᱫᱚ ᱠᱟᱨᱞᱟ ᱟᱨ ᱟᱹᱞᱩ ᱞᱮ ᱵᱷᱩᱡᱤᱭᱟᱹ ᱠᱟᱫᱟ ᱱᱚᱣᱟᱴᱟᱜ ᱫᱚ᱾ ᱟᱫᱚ ᱱᱤᱭᱟᱹ ᱠᱚᱜᱮ ᱟᱭᱴᱮᱢ ᱡᱚᱢ ᱦᱩᱭᱩᱜᱼᱟ ᱛᱮᱦᱮᱧ ᱫᱚ, ᱟᱹᱰᱤ ᱟᱭᱢᱟ ᱟᱭᱴᱮᱢ ᱫᱚ ᱵᱟᱹᱱᱩᱜᱼᱟ, ᱱᱤᱭᱟᱹ ᱠᱚᱜᱮ ᱡᱚᱢ ᱵᱟᱲᱟ ᱦᱩᱭ ᱞᱮᱱ ᱜᱮ ᱛᱮᱦᱮᱧ ᱛᱚᱵᱮ᱾ ᱯᱳᱥᱴ ᱚᱯᱷᱤᱥ ᱤᱧ ᱪᱟᱞᱟᱜ ᱠᱟᱱᱟ, ᱚᱸᱰᱮ ᱛᱷᱚᱲᱟ ᱜᱟᱱ ᱯᱚᱭᱥᱟ ᱡᱚᱢᱟ ᱨᱮᱭᱟᱜ ᱢᱮᱱᱟᱜᱼᱟ᱾ ᱚᱸᱰᱮ ᱯᱳᱥᱴ ᱚᱯᱷᱤᱥ ᱤᱧ ᱛᱤᱭᱳᱜ ᱠᱮᱫ ᱛᱟᱵᱚᱱᱟ, ᱱᱚᱸᱰᱮ ᱜᱮ ᱯᱚᱭᱥᱟᱧ ᱡᱚᱢᱟᱭ ᱞᱟᱹᱜᱤᱫ᱾ ᱱᱚᱜᱼᱚ ᱱᱚᱝᱠᱟᱛᱮ ᱱᱚᱜᱼᱚᱭ ᱱᱚᱛᱮ ᱠᱷᱚᱱ ᱵᱚᱞᱚ ᱞᱮᱱ ᱜᱮ ᱱᱚᱝᱠᱟᱛᱮ, ᱚᱸᱰᱮ ᱜᱮᱴ ᱦᱩᱭᱱᱟ᱾ ᱱᱚᱜᱼᱚ ᱱᱚᱛᱮ ᱜᱮᱴ ᱫᱚ ᱦᱩᱭᱩᱜ ᱠᱟᱱ, ᱱᱚᱝᱠᱟᱛᱮᱧ ᱵᱚᱞᱚ ᱞᱮᱱ ᱜᱮ ᱡᱚᱢᱟ ᱞᱟᱹᱜᱤᱫ ᱯᱚᱭᱥᱟ ᱠᱚ᱾ ᱛᱟᱦᱮᱸᱭᱮᱱᱟ, ᱡᱷᱤᱡ ᱦᱚᱸ ᱵᱟᱠᱚ ᱡᱷᱤᱡ ᱞᱮᱫᱟ, ᱡᱷᱤᱡ ᱜᱮ ᱵᱟᱭ ᱦᱮᱡ ᱞᱮᱱᱟ, ᱦᱮᱡ ᱜᱮ ᱛᱮᱦᱮᱧ ᱫᱚ ᱵᱟᱹᱧ ᱡᱚᱢᱟ ᱫᱟᱲᱮᱭᱟᱫᱟ, ᱟᱨᱦᱚᱸ ᱩᱰᱩᱝ ᱪᱟᱞᱟᱜ ᱦᱩᱭᱩᱜ ᱠᱟᱱ ᱛᱤᱧᱟᱹ᱾ ᱟᱹᱰᱤ ᱢᱩᱥᱠᱤᱞ, ᱯᱚᱭᱥᱟ ᱡᱚᱢᱟ ᱞᱟᱹᱜᱤᱫ ᱦᱚᱸ ᱯᱳᱥᱴ ᱚᱯᱷᱤᱥ ᱨᱮ ᱫᱩᱲᱩᱵ ᱜᱮ ᱵᱟᱭ ᱫᱩᱲᱩᱵ ᱞᱮᱱᱟ᱾ ᱟᱨᱤᱧ ᱩᱰᱩᱝ ᱦᱮᱡ ᱮᱱᱟ, ᱱᱚᱜᱼᱚᱭ ᱢᱚᱦᱰᱟ ᱞᱟᱹᱜᱤᱫ ᱜᱟᱹᱰᱤᱧ ᱫᱚᱦᱚ ᱠᱟᱫᱟ, ᱫᱮᱡ ᱞᱮᱱ ᱜᱮ᱾ ᱱᱚᱛᱮ ᱤᱴᱟᱹ ᱧᱮᱞ ᱛᱷᱚᱲᱟ, ᱤᱴᱟᱹ ᱠᱚ ᱪᱟᱵᱟᱣ ᱠᱟᱱᱟ᱾ ᱮᱱᱟᱝ ᱫᱚ ᱜᱤᱴᱤ ᱧᱮᱞ ᱠᱮᱫᱟ, ᱤᱴᱟᱹ ᱧᱮᱞᱤᱧ ᱪᱟᱞᱟᱜ ᱠᱟᱱ ᱛᱟᱵᱚᱱᱟ᱾ ᱤᱴᱟᱹ ᱤᱧ ᱠᱤᱨᱤᱧ ᱠᱮᱫᱟ ᱵᱚᱭᱦᱟ ᱠᱚ, ᱟᱹᱰᱤ ᱥᱤᱛᱩᱝ ᱛᱮ ᱫᱟᱬᱟ ᱵᱟᱲᱟ ᱠᱮᱫᱟᱹᱧ᱾ ᱤᱱᱟᱹ ᱠᱟᱛᱮ ᱱᱚᱰᱮ ᱤᱴᱟᱹᱧ ᱧᱟᱢ ᱠᱟᱜᱼᱟ, ᱟᱨ ᱚᱱᱟ ᱫᱚᱠᱟᱱ ᱠᱚᱨᱮ ᱫᱟᱜ ᱫᱚᱧ ᱠᱤᱨᱤᱧ ᱠᱮᱫᱟ᱾ ᱟᱫᱚ ᱚᱱᱛᱮ ᱤᱴᱟᱹᱧ ᱠᱩᱞᱤ ᱠᱚ ᱪᱮᱫ ᱞᱮᱠᱟ ᱠᱚ ᱫᱟᱢ ᱮᱫᱟ ᱚᱱᱛᱮ᱾ ᱢᱚᱯᱷᱟ ᱤᱴᱟᱹᱧ ᱦᱟᱛᱟᱣ ᱛᱟᱵᱚᱱᱟ, ᱱᱚᱜᱼᱚᱭ ᱧᱮᱞᱚᱜ ᱠᱟᱱ ᱱᱚᱣᱟ ᱢᱚᱯᱷᱟ ᱤᱴᱟᱹ, ᱱᱚᱸᱰᱮ ᱜᱤᱧ ᱦᱟᱛᱟᱣ ᱠᱟᱱᱟ, ᱱᱚᱸᱰᱮ ᱠᱷᱚᱱ ᱤᱧ ᱞᱟᱛᱟᱣ ᱵᱟᱲᱟᱭᱮᱫ ᱛᱟᱦᱮᱱᱟ ᱞᱟᱦᱟ ᱛᱮᱦᱚᱸ᱾ ᱠᱚ ᱤᱴᱟᱹ ᱠᱚ ᱥᱮᱸᱫᱽᱨᱟ ᱵᱟᱲᱟ ᱠᱟᱛᱮ ᱟᱫᱚ ᱟᱹᱰᱤ ᱩᱥᱩᱞ ᱜᱮ ᱫᱮᱣᱟᱞ ᱫᱚ ᱵᱮᱱᱟᱣ ᱮᱱᱟ, ᱱᱚᱜᱼᱚᱭ ᱯᱮ ᱧᱮᱞᱮᱫ ᱠᱟᱱᱟ᱾ ᱤᱧ ᱦᱚᱧ ᱪᱟᱞᱟᱣ ᱞᱮᱱᱟ ᱚᱱᱛᱮ, ᱟᱫᱚᱧ ᱦᱮᱡ ᱮᱱᱟ᱾ ᱱᱚᱜᱼᱚᱭ ᱱᱚᱛᱮ ᱦᱚᱸ ᱯᱩᱨᱟᱹ ᱱᱩᱱᱟᱹᱜ ᱦᱟᱹᱵᱤᱡ ᱫᱮᱣᱟᱞ ᱫᱚ ᱪᱟᱞᱟᱣ ᱮᱱᱟ᱾ ᱟᱫᱚ ᱱᱤᱛᱚᱜ ᱫᱚ ᱨᱟᱠᱟᱵ ᱟᱠᱟᱱ ᱛᱟᱵᱚᱱᱟ ᱞᱤᱴᱟᱹᱱ ᱦᱟᱹᱵᱤᱡ᱾ ᱯᱩᱨᱟᱹ ᱨᱩᱢ ᱠᱚᱫᱚ ᱨᱟᱠᱟᱵ ᱮᱱᱟ ᱱᱤᱛᱚᱜ ᱫᱚ, ᱱᱟᱛᱮ ᱦᱚᱸ᱾ ᱤᱱᱟᱹ ᱠᱟᱛᱮᱫ ᱟᱨᱦᱚᱸ ᱱᱤᱛᱚᱜ ᱢᱤᱫ ᱥᱮᱫ ᱪᱟᱞᱟᱜ ᱛᱟᱵᱚᱱᱟ, ᱜᱤᱴᱤ ᱠᱚᱢ ᱠᱟᱱ ᱛᱟᱵᱚᱱᱟ ᱜᱟᱛᱮ, ᱜᱤᱴᱤᱧ ᱟᱹᱜᱩᱭ ᱞᱟᱹᱜᱤᱫ, ᱚᱱᱛᱮ ᱟᱨᱚᱧ ᱢᱚᱦᱰᱟ ᱞᱮᱱ ᱛᱟᱵᱚᱱ ᱜᱮ᱾ ᱦᱮᱸ, ᱱᱚᱜᱼᱚ ᱱᱚᱣᱟ ᱜᱤᱴᱤ ᱜᱤᱧ ᱞᱳᱰ ᱦᱚᱪᱚᱭᱮᱫ ᱛᱟᱵᱚᱱᱟ ᱱᱚᱜᱼᱚ ᱱᱚᱣᱟ ᱴᱨᱟᱠᱴᱚᱨ ᱨᱮ᱾ ᱤᱫᱤᱭᱮᱫ ᱛᱟᱵᱚᱱᱟ ᱜᱤᱴᱤ, ᱟᱹᱰᱤ ᱢᱩᱥᱠᱤᱞ ᱛᱮ ᱜᱤᱴᱤᱧ ᱧᱟᱢ ᱠᱟᱜ, ᱱᱤᱛᱚᱜ ᱟᱹᱭᱩᱵ ᱟᱹᱭᱩᱵ ᱤᱧ ᱤᱫᱤᱭᱮᱫ ᱛᱟᱵᱚᱱᱟ ᱜᱟᱛᱮ ᱠᱚ᱾ ᱱᱚᱜᱼᱚᱭ ᱟᱹᱜᱩ ᱥᱮᱴᱮᱨ ᱟᱠᱟᱫ ᱞᱮ᱾ ᱦᱤᱡᱩᱜ ᱠᱟᱱ ᱛᱟᱞᱮᱭᱟ ᱴᱨᱟᱠᱴᱚᱨ ᱦᱟᱱᱮ, ᱤᱧ ᱫᱚ ᱞᱟᱦᱟ ᱞᱟᱦᱟ ᱛᱤᱧ ᱦᱤᱡᱩᱜ ᱠᱟᱱᱟ, ᱦᱟᱱᱛᱮ ᱨᱮ ᱜᱟᱹᱰᱤᱧ ᱫᱚᱦᱚ ᱠᱟᱫᱟ᱾ ᱦᱮᱡ ᱥᱩᱨᱮᱱ ᱛᱟᱞᱮᱭᱟ ᱱᱚᱜᱼᱚᱭ᱾ ᱱᱤᱛᱚᱜ ᱫᱚ ᱱᱚᱸᱰᱮ ᱞᱮ ᱜᱤᱰᱤᱭᱟ, ᱱᱚᱜᱼᱚ ᱱᱚᱸᱰᱮ᱾ ᱱᱚᱣᱟ ᱞᱮ ᱡᱟᱨᱣᱟ ᱟᱠᱟᱫ ᱞᱟᱦᱟᱛᱮ ᱱᱚᱸᱰᱮ᱾ ᱱᱚᱜᱼᱚ ᱱᱚᱸᱰᱮ ᱞᱮ ᱧᱩᱨᱦᱟᱹ ᱦᱚᱪᱚᱭᱮᱫ ᱠᱚᱣᱟ᱾ ᱞᱟᱦᱟᱛᱮ ᱚᱸᱰᱮ ᱜᱮᱞᱮ ᱧᱩᱨᱦᱟᱹ ᱦᱚᱪᱚ ᱞᱮᱫᱟ, ᱚᱸᱰᱮ ᱧᱩᱨᱦᱟᱹᱭᱮᱫ ᱠᱟᱱᱟ ᱚᱸᱰᱮ᱾ ᱠᱚᱴᱮᱡ ᱪᱷᱟᱰᱟᱣ ᱠᱮᱫᱟᱢ ᱚᱱᱟ ᱤᱭᱟᱹ? ᱚ᱾ ᱴᱷᱤᱠ ᱜᱮᱭᱟ᱾ ᱚᱱᱟ ᱜᱤᱴᱤ ᱠᱚᱧ ᱟᱹᱜᱩ ᱵᱟᱲᱟ ᱠᱮᱫ ᱛᱟᱵᱚᱱᱟ, ᱟᱫᱚ ᱢᱤᱫ ᱜᱷᱟᱹᱲᱤᱡ ᱫᱚᱠᱟᱱᱤᱧ ᱪᱟᱞᱟᱣ ᱞᱮᱱ ᱛᱟᱵᱚᱱᱟ, ᱚᱱᱟ ᱠᱚᱧ ᱟᱹᱜᱩ ᱠᱮᱫ ᱛᱟᱵᱚᱱᱟ᱾ ᱱᱚᱜᱼᱚᱭ ᱪᱟᱱᱟᱪᱩᱨ, ᱱᱚᱣᱟ ᱫᱚ ᱡᱚᱢ ᱦᱩᱭᱩᱜᱼᱟ, ᱱᱚᱜᱼᱚᱭ ᱪᱟᱱᱟᱪᱩᱨ ᱦᱩᱭᱩᱜᱼᱟ ᱱᱚᱣᱟ ᱫᱚ, ᱠᱨᱟᱱᱛᱤ ᱪᱟᱱᱟᱪᱩᱨ᱾ ᱤᱱᱟᱹ ᱠᱟᱛᱮ ᱱᱚᱣᱟ ᱫᱚ ᱵᱩᱞᱩᱝ ᱵᱟᱝ ᱛᱟᱦᱮᱸ ᱠᱟᱱ ᱛᱟᱞᱮᱭᱟ ᱜᱟᱛᱮ ᱠᱚ, ᱚᱱᱟ ᱵᱩᱞᱩᱝ ᱟᱹᱜᱩ ᱠᱮᱫᱟ, ᱴᱟᱴᱟ ᱥᱟᱞᱴ ᱱᱚᱣᱟ ᱫᱚ᱾ ᱤᱱᱟᱹ ᱠᱟᱛᱮ ᱪᱟ ᱥᱚᱸᱜᱮ ᱧᱩ ᱵᱟᱲᱟ ᱞᱟᱹᱜᱤᱫ ᱚᱱᱟ ᱵᱤᱥᱠᱩᱴ ᱢᱤᱫᱴᱮᱱ ᱟᱹᱜᱩ ᱠᱮᱫ ᱛᱟᱵᱚᱱᱟ ᱱᱚᱣᱟ, ᱟᱨ ᱱᱚᱣᱟ ᱢᱤᱫᱴᱮᱱ ᱨᱟᱥᱠ, ᱱᱚᱣᱟ ᱦᱚᱸ ᱪᱟ ᱥᱚᱸᱜᱮ ᱧᱩ ᱵᱟᱲᱟ ᱞᱟᱹᱜᱤᱫ᱾ ᱟᱨ ᱜᱟᱛᱮ ᱠᱚ ᱠᱷᱟᱹᱡᱟᱹᱲᱤ ᱡᱚᱢ ᱥᱟᱱᱟ ᱠᱤᱫᱤᱧᱟ ᱪᱟᱱᱟᱪᱩᱨ ᱥᱚᱸᱜᱮ, ᱱᱚᱣᱟ ᱟᱹᱜᱩ ᱠᱮᱫ ᱛᱟᱵᱚᱱᱟ᱾ ᱤᱱᱟᱹ ᱠᱟᱛᱮ ᱥᱤᱠᱲᱤᱡ ᱠᱟᱡᱟᱠ ᱠᱚ ᱜᱮᱜᱮᱨ ᱠᱟᱱ ᱛᱟᱵᱚᱱᱟ, ᱱᱚᱜᱼᱚᱭ ᱢᱟᱪᱷᱟᱲ ᱜᱚᱜᱚᱡ ᱵᱟᱞᱟ ᱟᱹᱜᱩ ᱠᱮᱫ ᱛᱟᱵᱚᱱᱟ᱾ ᱟᱫᱚ ᱛᱮᱦᱮᱧᱟᱜ ᱵᱷᱤᱰᱤᱭᱳ ᱫᱚ ᱱᱤᱝᱠᱟ ᱜᱮ ᱜᱟᱛᱮ ᱠᱚ, ᱟᱨᱦᱚᱸ ᱜᱟᱯᱟ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱡᱚᱛᱚ ᱠᱚ ᱡᱚᱦᱟᱨ᱾